ᱱᱚᱣᱟ ᱯᱚᱨᱟᱭᱱᱤ ᱵᱟᱦᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱜᱷᱟᱱᱴᱤ ᱦᱚᱸ ᱚᱛᱟ ᱛᱟᱨᱟᱭ ᱯᱮ, ᱤᱱᱟᱹᱠᱷᱟᱱ ᱱᱟᱣᱟ ᱱᱟᱣᱟ ᱵᱷᱤᱰᱤᱭᱳ ᱡᱷᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ᱾ ᱥᱟᱱᱟᱢ ᱠᱚᱜᱮ ᱡᱚᱦᱟᱨ ᱜᱮ᱾ ᱛᱚ ᱛᱮᱦᱮᱧ ᱟᱯᱮ ᱠᱚ ᱥᱟᱢᱟᱝ ᱨᱮ ᱟᱹᱰᱤ ᱵᱮᱥ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱤᱱᱠᱚᱢᱤᱝ ᱠᱚᱞ ᱨᱮ ᱵᱟᱴᱮᱱ ᱞᱚᱠ ᱪᱮᱫ ᱞᱮᱠᱟᱛᱮ ᱛᱟᱦᱮᱸ ᱠᱚᱜᱼᱟ᱾ ᱛᱚ ᱦᱟᱱᱛᱮ ᱠᱷᱚᱱ ᱯᱷᱳᱱ ᱦᱤᱡᱩᱜᱼᱟ, ᱛᱚ ᱡᱟᱦᱟᱸᱭ ᱠᱚᱠᱚ ᱨᱤᱥᱤᱵᱷ ᱞᱮᱠᱷᱟᱱ ᱯᱟᱨᱥᱚᱱᱟᱞ ᱯᱷᱳᱱ ᱠᱚ ᱛᱟᱦᱮᱸ ᱠᱚᱜᱼᱟ᱾ ᱛᱚ ᱚᱱᱟᱛᱮ ᱵᱟᱴᱮᱱ ᱞᱚᱠ ᱫᱚ ᱱᱤᱦᱟᱹᱛᱤ ᱫᱚᱨᱠᱟᱨᱚᱜ ᱠᱟᱱᱟ᱾ ᱛᱚ ᱪᱮᱫ ᱞᱮᱠᱟᱱᱟᱜ ᱠᱟᱱᱟ, ᱛᱚ ᱫᱮᱞᱟ ᱵᱚᱱ ᱧᱮᱞ ᱞᱮᱜᱮ᱾ ᱛᱚ ᱟᱵᱚ ᱤᱱᱠᱚᱢᱤᱝ ᱠᱚᱞ ᱨᱮ ᱪᱮᱫ ᱞᱮᱠᱟᱛᱮ ᱯᱮᱴᱮᱱ ᱞᱚᱠ ᱛᱟᱦᱮᱸ ᱠᱚᱜᱼᱟ᱾ ᱛᱚ ᱡᱟᱦᱟᱸ ᱠᱚᱨᱮ ᱚᱱᱠᱟ ᱵᱷᱩᱞ ᱵᱷᱟᱞ ᱠᱚᱛᱮ ᱢᱳᱵᱟᱭᱤᱞ ᱠᱚ ᱪᱟᱨᱡᱽ ᱠᱚᱨᱮ ᱵᱚᱱ ᱵᱟᱹᱭᱥᱟᱹᱣ ᱠᱟᱜᱼᱟ, ᱵᱟᱝᱠᱷᱟᱱ ᱡᱟᱦᱟᱸ ᱠᱚᱨᱮ ᱚᱱᱠᱟ ᱵᱚᱱ ᱵᱟᱹᱜᱤᱭᱟᱜᱼᱟ, ᱛᱚ ᱯᱷᱳᱱ ᱠᱚ ᱦᱮᱡ ᱞᱮᱱᱠᱷᱟᱱ ᱡᱟᱦᱟᱸᱭ ᱠᱚᱠᱚ ᱨᱤᱥᱤᱵᱷ ᱞᱮᱠᱷᱟᱱ ᱟᱹᱲᱤᱥ ᱵᱩᱡᱷᱟᱹᱜᱼᱟ᱾ ᱛᱚ ᱚᱱᱟᱛᱮ ᱚᱱᱟ ᱫᱚ ᱞᱟᱹᱠᱛᱤ ᱠᱟᱱᱟ᱾ ᱛᱚ ᱟᱵᱚ ᱢᱟᱲᱟᱝ ᱵᱚᱱ ᱪᱟᱞᱟᱜᱼᱟ ᱯᱞᱮ ᱥᱴᱳᱨ᱾ ᱯᱞᱮ ᱥᱴᱳᱨ ᱱᱚᱰᱮ ᱵᱚᱱ ᱥᱟᱨᱪᱟ ᱥᱤᱠᱤᱭᱳᱨ ᱤᱱᱠᱚᱢᱤᱝ ᱠᱚᱞ᱾ ᱥᱤᱠᱤᱭᱳᱨ ᱤᱱᱠᱚᱢᱤᱝ ᱠᱚᱞ᱾ ᱛᱚ ᱤᱧ ᱫᱚ ᱢᱟᱲᱟᱝ ᱨᱮᱱᱟᱜ ᱤᱧ ᱰᱟᱣᱩᱱᱞᱳᱰ ᱟᱠᱟᱫᱼᱟ, ᱚᱱᱟᱛᱮ ᱫᱮᱠᱷᱟᱣᱮᱫᱼᱟ᱾ ᱛᱚ ᱱᱚᱰᱮ ᱵᱚᱱ ᱪᱟᱞᱟᱜᱼᱟ᱾ ᱟᱹᱰᱤ ᱵᱷᱟᱹᱜᱤᱭᱟᱜ ᱠᱟᱱᱟ, ᱟᱹᱰᱤ ᱱᱟᱯᱟᱭ᱾ ᱟᱯᱮ ᱱᱤᱦᱟᱹᱛᱤ ᱰᱟᱣᱩᱱᱞᱳᱰ ᱯᱮ᱾ ᱛᱟᱨᱯᱚᱨᱮ ᱱᱚᱰᱮ ᱚᱯᱷ ᱠᱟᱱᱟ, ᱱᱚᱰᱮ ᱚᱱ ᱦᱩᱭᱩᱜᱼᱟ᱾ ᱛᱚ ᱱᱚᱜᱼᱚ ᱱᱚᱰᱮ ᱥᱤᱠᱤᱭᱳᱨ ᱴᱟᱭᱤᱯ ᱮ ᱞᱟᱹᱭ ᱠᱟᱜᱼᱟ, ᱱᱚᱣᱟ ᱫᱚ ᱯᱟᱴᱮᱱ ᱵᱚᱱ ᱫᱚᱦᱚᱭᱟ᱾ ᱛᱟᱨᱯᱚᱨᱮ ᱱᱚᱣᱟ ᱵᱮᱠᱜᱨᱟᱣᱩᱱᱰ ᱠᱚ ᱟᱯᱮ ᱯᱮ ᱫᱚᱦᱚ ᱫᱟᱲᱮᱭᱟᱜ ᱠᱷᱟᱱ ᱵᱞᱩᱨ ᱠᱚ᱾ ᱛᱟᱨᱯᱚᱨᱮ ᱱᱚᱜᱼᱚᱭ ᱯᱮᱴᱮᱱ ᱯᱤᱱ ᱯᱟᱥᱣᱟᱨᱰ, ᱟᱵᱚ ᱯᱮᱴᱮᱱ ᱵᱚᱱ ᱮᱢ ᱠᱟᱜᱼᱟ, ᱛᱚ ᱯᱮᱴᱮᱱ ᱱᱚᱰᱮ ᱵᱚᱱ ᱪᱟᱞᱟᱜᱼᱟ᱾ ᱛᱚ ᱟᱵᱚ ᱡᱟᱦᱟᱸ ᱞᱮᱠᱟ ᱜᱮ ᱢᱤᱫᱴᱟᱝ ᱯᱮᱴᱟᱨᱱ ᱵᱚᱱ ᱮᱢᱟ᱾ ᱛᱚ ᱤᱧ ᱮᱢ ᱠᱮᱜᱼᱟ᱾ ᱛᱚ ᱱᱚᱣᱟ ᱫᱚ ᱥᱮᱵᱷ ᱮᱱᱟ᱾ ᱛᱚ ᱱᱚᱜᱼᱚᱭ ᱞᱟᱛᱟᱨ ᱨᱮ ᱮᱢ ᱠᱟᱜᱼᱟᱭ ᱚᱞ ᱠᱚᱱᱴᱟᱠᱴ, ᱟᱨ ᱵᱟᱝᱠᱷᱟᱱ ᱫᱚ ᱟᱵᱚ ᱢᱤᱫᱴᱟᱝ ᱡᱟᱦᱟᱸ ᱜᱮᱵᱚᱱ ᱱᱟᱣᱟᱱᱟᱜ ᱵᱚᱱ ᱥᱮᱵᱷ ᱫᱟᱲᱮᱭᱟᱜᱼᱟ, ᱟᱨ ᱵᱟᱝᱠᱷᱟᱱ ᱫᱚ ᱥᱤᱞᱮᱠᱴ ᱠᱚᱱᱴᱟᱠᱴ, ᱡᱟᱦᱟᱸ ᱜᱮ ᱢᱤᱫᱴᱟᱝ ᱯᱟᱨᱥᱚᱱᱟᱞ ᱱᱚᱢᱵᱚᱨ ᱜᱮ ᱡᱩᱫᱤ ᱟᱵᱚ ᱵᱚᱱ ᱞᱚᱠ ᱠᱟᱜᱼᱟ᱾ ᱛᱚ ᱤᱧ ᱢᱤᱫᱴᱟᱝ ᱫᱚ ᱵᱟᱝᱟ, ᱤᱧ ᱫᱚ ᱡᱷᱚᱛᱚ ᱚᱞ ᱠᱚᱱᱴᱟᱠᱴ ᱨᱤᱧ ᱤᱭᱟᱹ ᱠᱟᱜᱼᱟ᱾ ᱦᱮᱸ, ᱛᱚ ᱟᱫᱚ ᱦᱩᱭ ᱠᱟᱱᱟ ᱱᱟᱦᱟᱜ᱾ ᱱᱤᱛᱚᱜ ᱟᱵᱚ ᱵᱮᱠ ᱵᱚᱱ ᱪᱟᱞᱟᱜᱼᱟ᱾ ᱛᱚ ᱟᱵᱚ ᱵᱚᱱ ᱱᱤᱛᱚᱜ ᱵᱚᱱ ᱧᱮᱞᱟ ᱥᱟᱹᱨᱤ ᱥᱮ ᱠᱷᱟᱹᱞᱤ, ᱚᱱᱟ ᱞᱚᱠ ᱠᱟᱱᱟ ᱥᱮ ᱵᱟᱝᱟ᱾ ᱛᱚ ᱤᱧ ᱟᱨ ᱢᱤᱫᱴᱟᱝ ᱢᱳᱵᱟᱭᱤᱞ ᱱᱟᱦᱟᱜ ᱢᱮᱱᱟᱜᱼᱟ, ᱛᱚ ᱚᱱᱟᱛᱤᱧ ᱯᱷᱳᱱᱮᱜᱼᱟ ᱱᱟᱦᱟᱜ᱾ ᱛᱚ ᱟᱵᱚ ᱵᱚᱱ ᱧᱮᱞ ᱫᱟᱲᱮᱭᱟᱜᱼᱟ᱾ ᱱᱚᱜᱼᱚᱭ ᱯᱷᱳᱱ ᱱᱟᱦᱟᱜ ᱦᱮᱡ ᱟᱠᱟᱱᱟ᱾ ᱛᱚ ᱤᱧ ᱡᱩᱫᱤ ᱮᱴᱟᱜ ᱞᱮᱠᱟᱱ ᱱᱚᱜᱼᱚᱭ ᱤᱭᱟᱹᱧ ᱮᱢᱟ, ᱱᱚᱜᱼᱚᱭ ᱨᱚᱝ ᱮ ᱞᱟᱹᱭᱮᱜᱼᱟ᱾ ᱛᱚ ᱤᱧ ᱱᱚᱝᱠᱟᱧ ᱮᱢ ᱞᱮᱜᱼᱟ, ᱛᱚ ᱱᱚᱜᱼᱚᱭ ᱦᱮᱡ ᱟᱠᱟᱱᱟ᱾ ᱛᱚ ᱱᱚᱜᱼᱚᱭ ᱱᱚᱣᱟ ᱢᱟ ᱱᱚᱜᱼᱚᱭ ᱯᱮ ᱵᱟᱲᱟᱭ ᱠᱮᱜᱼᱟ᱾ ᱛᱚ ᱱᱚᱣᱟ ᱵᱷᱤᱰᱤᱭᱳ ᱯᱟᱞᱮ ᱱᱤᱦᱟᱹᱛ ᱯᱮ ᱠᱩᱥᱤᱭᱟᱜᱼᱟ, ᱟᱹᱰᱤ ᱵᱷᱟᱹᱜᱤ ᱯᱮ ᱵᱩᱡᱷᱟᱹᱣᱟ᱾ ᱛᱚ ᱱᱤᱦᱟᱹᱛᱤ ᱟᱯᱮ ᱰᱟᱣᱩᱱᱞᱳᱰ ᱯᱮ ᱟᱨ ᱯᱮ ᱵᱟᱲᱟᱭ ᱫᱟᱲᱮᱭᱟᱜᱼᱟ᱾ ᱛᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ᱾ ᱟᱨ ᱟᱨᱦᱚᱸ ᱢᱳᱵᱟᱭᱤᱞ ᱨᱮᱱᱟᱜ ᱡᱟᱦᱟᱸ ᱜᱮ ᱥᱮᱴᱤᱝ ᱡᱩᱫᱤ ᱟᱯᱮ ᱯᱮ ᱠᱷᱚᱡᱚᱜᱼᱟ, ᱛᱚ ᱠᱚᱢᱮᱱᱴ ᱛᱮᱯᱮ ᱞᱟᱹᱭᱟᱹᱧᱟ, ᱱᱤᱦᱟᱹᱛᱤ ᱚᱱᱟ ᱧᱟᱢ ᱨᱮᱱᱟᱜ ᱤᱧ ᱵᱷᱮᱡᱟ ᱫᱟᱲᱮᱭᱟᱯᱮᱭᱟ᱾ ᱢᱟ ᱛᱚᱵᱮ ᱡᱚᱦᱟᱨ ᱜᱮ᱾